ᱵᱮᱴᱟ ᱫᱚᱭ ᱞᱟᱹᱭᱟ, "ᱤᱧ ᱵᱟᱹᱧ ᱧᱮᱞᱚᱜ ᱠᱟᱱ ᱫᱚ?" ᱵᱟᱝ ᱧᱮᱞᱚᱜ ᱠᱟᱱ ᱫᱚᱧ᱾ ᱚᱱᱮ ᱱᱤᱛᱚᱜ ᱦᱚᱸᱭ ᱞᱟᱹᱭᱮᱜᱼᱟ ᱚᱱᱟᱜᱮ᱾ ᱵᱮᱴᱟ, ᱢᱟᱥᱮ ᱦᱟᱭ ᱟᱠᱚ ᱛᱟᱞᱟᱝ ᱥᱮ᱾ ᱞᱟᱹᱭ ᱢᱮ, "ᱦᱟᱭ ᱜᱟᱛᱮ ᱠᱚ᱾" ᱦᱟᱭ, ᱦᱟᱭ ᱜᱟᱛᱮ ᱠᱚ᱾ ᱦᱟᱭ ᱜᱟᱛᱮ ᱠᱚ᱾ ᱪᱚᱞᱚ, ᱥᱮᱛᱟᱜ ᱨᱮ ᱵᱮᱴᱟ ᱯᱟᱦᱴᱟ, ᱵᱤᱴᱤ ᱯᱟᱦᱴᱟ ᱥᱮᱫ ᱠᱷᱚᱱᱟᱜ ᱦᱚᱸ ᱟᱯᱮ ᱥᱟᱱᱟᱢ ᱠᱚ ᱱᱚᱣᱟ ᱪᱮᱱᱮᱞ ᱨᱮ ᱥᱟᱹᱜᱩᱱ ᱫᱟᱨᱟᱢ᱾ ᱟᱨ ᱥᱟᱱᱟᱢ ᱠᱚᱜᱮ ᱱᱚᱜᱼᱚᱭ ᱦᱟᱭ, ᱦᱟᱭ, ᱦᱟᱭ ᱟᱯᱮ ᱠᱟᱱᱟᱞᱮ ᱱᱚᱜᱼᱚᱭ ᱛᱟᱵᱚ᱾ ᱥᱟᱱᱟᱢ ᱠᱚᱜᱮ ᱱᱟᱯᱟᱭ ᱛᱟᱦᱮᱱ ᱯᱮ᱾ ᱟᱨ ᱟᱞᱮ ᱦᱚᱸ ᱱᱚᱝᱠᱟ ᱥᱟᱯᱳᱨᱴ ᱞᱮᱯᱮ᱾ ᱟᱯᱮ ᱪᱮᱫ ᱞᱮᱠᱟ ᱯᱮ ᱥᱟᱯᱳᱨᱴ ᱞᱮᱭᱟ, ᱚᱱᱠᱟ ᱜᱮ ᱟᱯᱮ ᱠᱚ ᱞᱟᱹᱜᱤᱫ ᱱᱚᱣᱟ ᱵᱞᱚᱜ ᱵᱷᱤᱰᱤᱭᱳ ᱞᱮ ᱛᱮᱭᱟᱨᱟ ᱥᱮᱞᱮ ᱵᱮᱱᱟᱣᱟᱞᱮ᱾ ᱦᱟᱭ ᱦᱮᱞᱳ ᱥᱟᱱᱟᱢ ᱠᱚ ᱡᱚᱦᱟᱨ ᱛᱟᱵᱚ᱾ ᱱᱚᱣᱟ ᱵᱮᱰ ᱵᱞᱚᱜ ᱨᱮᱱᱟᱜ ᱱᱚᱣᱟ ᱵᱷᱤᱰᱤᱭᱳ ᱨᱮ ᱡᱟᱦᱟᱸ ᱞᱮᱠᱟ ᱜᱮ ᱛᱮᱦᱮᱧ ᱟᱨᱚ ᱥᱟᱹᱜᱩᱱ ᱫᱟᱨᱟᱢ᱾ ᱛᱚ ᱭᱟᱨ ᱜᱟᱛᱮ ᱠᱚ, ᱪᱮᱫ ᱞᱮᱠᱟ ᱦᱮᱱᱟᱜ ᱟᱠᱟᱫ ᱯᱮᱭᱟ? ᱟᱥᱟᱭᱟᱹᱧ ᱟᱹᱰᱤ ᱱᱟᱯᱟᱭ ᱜᱮ ᱦᱮᱱᱟᱜ ᱟᱠᱟᱫ ᱯᱮᱭᱟ, ᱟᱨ ᱤᱧ ᱦᱚᱸᱯᱮ ᱧᱮᱞ ᱫᱟᱲᱮᱧ ᱠᱟᱱᱟ, ᱟᱹᱰᱤ ᱱᱟᱯᱟᱭ ᱜᱮ ᱦᱮᱱᱟᱜ ᱟᱠᱟᱫᱤᱧᱟ᱾ ᱟᱨ ᱛᱮᱦᱮᱧ ᱫᱚ ᱱᱟᱦᱟᱜ ᱥᱮᱛᱟᱜ ᱨᱮᱜᱮᱧ ᱦᱮᱡ ᱜᱚᱫ ᱟᱠᱟᱱᱟ ᱛᱟᱵᱚ᱾ ᱥᱮᱛᱟᱜ ᱨᱮ ᱦᱮᱡ ᱟᱠᱟᱱᱟᱹᱧ, ᱱᱤᱛᱚᱜ ᱠᱚᱢ ᱥᱮ ᱠᱚᱢ 6:30ᱴᱟ ᱜᱟᱱ ᱵᱟᱡᱟᱜ ᱠᱟᱱᱟ᱾ ᱟᱨ ᱱᱤᱛᱚᱜ ᱱᱟᱦᱟᱜ ᱤᱧ ᱦᱮᱡ ᱜᱚᱫ ᱟᱠᱟᱱᱟ ᱠᱤᱪᱷᱩ ᱜᱟᱱ ᱚᱲᱟᱜ ᱠᱷᱚᱱᱟᱜ ᱩᱰᱩᱠ ᱠᱟᱛᱮᱫ᱾ ᱟᱨ ᱧᱮᱞ ᱫᱟᱲᱮᱭᱟᱜ ᱠᱟᱱᱟ ᱯᱮ ᱱᱚᱛᱮ ᱨᱮ ᱱᱚᱰᱮ ᱱᱟᱦᱟᱜ ᱱᱚᱜᱼᱚ ᱱᱟ ᱥᱟᱭᱠᱮᱞ ᱤᱧ ᱟᱹᱜᱩ ᱟᱠᱟᱫ ᱛᱟᱵᱚᱱ, ᱱᱚᱜᱼᱚᱭ ᱱᱚᱣᱟ ᱥᱟᱭᱠᱮᱞ᱾ ᱱᱚᱛᱮ ᱛᱟᱵᱚᱱ ᱱᱚᱰᱮ ᱱᱟᱦᱟᱜ ᱢᱤᱫᱴᱟᱝ ᱡᱷᱚᱞᱟ ᱱᱟᱦᱟᱜ ᱟᱠᱟ ᱦᱩᱭ ᱠᱟᱱᱟ ᱱᱚᱜᱼᱚᱭ᱾ ᱟᱨ ᱱᱚᱛᱮ ᱨᱮ ᱛᱟᱵᱚᱱ ᱧᱮᱞᱮᱫ ᱯᱮ ᱱᱚᱣᱟ ᱪᱷᱟᱛᱟ᱾ ᱟᱨ ᱧᱮᱞᱮᱫ ᱠᱟᱱᱟ ᱯᱮ ᱱᱚᱣᱟ ᱫᱷᱟᱨᱮ ᱱᱟᱦᱟᱜ ᱱᱚᱰᱮ, ᱱᱚᱣᱟ ᱫᱷᱟᱨᱮ ᱱᱚᱜᱼᱚᱭ ᱛᱟᱵᱚᱱ ᱱᱟᱦᱟᱜ ᱥᱟᱠᱟ ᱠᱮᱱᱮᱞ ᱟᱲᱟ᱾ ᱟᱨ ᱱᱚᱣᱟ ᱥᱟᱠᱟ ᱠᱮᱱᱮᱞ ᱟᱲᱟ ᱛᱮᱜᱮ ᱱᱟᱦᱟᱜ ᱤᱧ ᱦᱮᱡ ᱟᱠᱟᱱᱟ ᱛᱟᱵᱚ᱾ ᱟᱨ ᱱᱚᱣᱟ ᱫᱷᱟᱨᱮᱧ ᱪᱟᱞᱟᱜ ᱠᱟᱱᱟ ᱦᱟᱸᱜ ᱛᱟᱵᱚ, ᱱᱚᱛᱮ ᱱᱚᱣᱟ ᱥᱟᱠᱟ ᱠᱮᱱᱮᱞ ᱥᱮᱱ ᱱᱚᱛᱮᱧ ᱪᱟᱞᱟᱜ ᱠᱟᱱᱟ ᱦᱟᱸᱜ ᱛᱟᱵᱚ᱾ ᱟᱨ ᱱᱤᱛᱚᱜ ᱫᱚ ᱱᱟᱦᱟᱜ ᱢᱤᱫᱴᱟᱝ ᱪᱮᱫ ᱤᱧ ᱢᱮᱱᱟ, ᱵᱷᱤᱰᱤᱭᱳ ᱵᱞᱚᱜ ᱱᱟᱦᱟᱜ ᱛᱮᱭᱟᱨ ᱦᱩᱭᱩᱜ ᱠᱟᱱᱟ, ᱛᱮᱦᱮᱧ ᱱᱚᱰᱮ ᱠᱷᱚᱱᱟᱜ ᱜᱮ ᱮᱛᱚᱦᱚᱵ ᱦᱩᱭᱩᱜ ᱠᱟᱱᱟ᱾ ᱟᱨ ᱦᱚᱞᱟᱱᱟᱜ ᱵᱞᱚᱜᱽᱥ ᱱᱟᱦᱟᱜ ᱵᱮᱱᱟᱣ ᱦᱩᱭ ᱠᱟᱱᱟ, ᱛᱚ ᱚᱱᱟᱴᱟᱜ ᱱᱟᱦᱟᱜ ᱟᱯᱞᱳᱰ ᱦᱩᱭᱩᱜ ᱞᱟᱹᱜᱤᱫᱼᱟ, ᱚᱱᱟ ᱛᱮᱜᱮ ᱱᱟᱦᱟᱜ ᱛᱮᱦᱮᱧ ᱫᱚ ᱥᱮᱛᱟᱜ ᱨᱤᱧ ᱩᱰᱩᱠ ᱦᱮᱡ ᱜᱚᱫ ᱟᱠᱟᱱᱟ ᱛᱟᱵᱚ᱾ ᱛᱚᱧ ᱪᱮᱥᱴᱟ ᱵᱤᱰᱟᱹᱣᱮᱫᱼᱟ, ᱛᱚ ᱛᱮᱦᱮᱧᱟᱜ ᱵᱞᱚᱜᱽᱥ ᱦᱚᱸ ᱟᱯᱮ ᱠᱚᱧ ᱧᱮᱞ ᱦᱚᱪᱚ ᱯᱮᱭᱟ ᱱᱟᱦᱟᱜ ᱛᱟᱵᱚ, ᱚᱱᱠᱟ ᱠᱳᱥᱤᱥ ᱨᱮ ᱢᱤᱱᱟᱹᱧᱟ ᱦᱟᱸᱜ ᱛᱟᱵᱚ, ᱚᱱᱟᱛᱮ ᱥᱮᱛᱟᱜ ᱨᱮᱜᱮ ᱱᱟᱦᱟᱜ ᱛᱮᱦᱮᱧᱤᱧ ᱪᱷᱩᱴᱟᱹᱣ ᱜᱚᱫ ᱟᱠᱟᱱᱟ ᱛᱟᱵᱚ᱾ ᱛᱚ ᱫᱮᱞᱟ ᱵᱚᱱ, ᱚᱠᱟᱨᱮ ᱥᱮᱱᱚᱜ ᱦᱩᱭᱩᱜᱼᱟ, ᱛᱤᱱᱟᱹᱜ ᱥᱟᱺᱜᱤᱧ ᱪᱟᱞᱟᱜ ᱦᱩᱭᱩᱜᱼᱟ ᱟᱞᱮ ᱠᱷᱚᱱᱟᱜ, ᱚᱱᱟ ᱠᱟᱹᱴᱤᱡ ᱤᱧ ᱵᱟᱲᱟᱭ ᱦᱚᱪᱚ ᱠᱮᱯᱮᱭᱟ᱾ ᱛᱚ ᱟᱞᱮ ᱠᱷᱚᱱ ᱪᱟᱞᱟᱜ ᱦᱩᱭᱩᱜᱼᱟ ᱠᱚᱢ ᱥᱮ ᱠᱚᱢ 2-2.5 ᱠᱤᱞᱳᱢᱤᱴᱟᱨ ᱪᱟᱞᱟᱜ ᱦᱩᱭᱩᱜᱼᱟ᱾ ᱛᱚ ᱩᱱᱟᱹᱜ ᱜᱟᱱ ᱯᱷᱟᱨᱟᱠ ᱪᱟᱞᱟᱣ ᱠᱟᱛᱮ ᱱᱮᱴ ᱧᱟᱢᱟ ᱟᱨ ᱚᱸᱰᱮ ᱟᱯᱞᱳᱰ ᱦᱩᱭᱩᱜᱼᱟ᱾ ᱛᱚ ᱟᱹᱰᱤ ᱠᱚᱢ ᱥᱚᱢᱚᱭ ᱛᱮᱜᱮ ᱟᱯᱞᱳᱰ ᱜᱚᱫᱚᱜᱼᱟ᱾ ᱟᱨ ᱚᱲᱟᱜ ᱥᱮᱫ ᱠᱚᱨᱮ ᱠᱷᱚᱱᱟᱜ ᱫᱚ ᱟᱯᱞᱳᱰ ᱨᱮᱱᱟᱜ ᱱᱮᱴ ᱜᱮ ᱵᱷᱟᱹᱜᱤ ᱵᱟᱭ ᱪᱟᱞᱟᱜᱼᱟ᱾ ᱛᱚ ᱟᱫᱚ ᱚᱱᱟ ᱠᱷᱟᱹᱛᱤᱨ ᱱᱟᱦᱟᱜ ᱱᱤᱱᱟᱹᱜ ᱜᱟᱱ ᱯᱷᱟᱨᱟᱠ ᱪᱟᱞᱟᱜ ᱦᱩᱭᱩᱜ ᱛᱟᱵᱚᱱᱟ᱾ ᱟᱫᱚ ᱫᱮᱞᱟ ᱵᱚᱱ ᱛᱮᱦᱮᱧᱟᱜ ᱱᱚᱣᱟ ᱵᱞᱚᱜ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱱᱚᱜᱼᱚᱭ ᱥᱮᱴᱮᱨ ᱠᱮᱜᱼᱟ ᱱᱤᱛᱚᱜ ᱥᱚᱲᱚᱠ ᱛᱟᱞᱮ᱾ ᱟᱨ ᱥᱚᱲᱚᱠ ᱱᱚᱰᱮ ᱥᱮᱴᱮᱨ ᱦᱩᱭᱱᱟ᱾ ᱱᱚᱛᱮ ᱫᱚ ᱪᱟᱞᱟᱜᱼᱟ ᱛᱟᱵᱚ ᱪᱟᱹᱠᱩᱞᱤᱭᱟᱹ, ᱟᱨ ᱱᱚᱣᱟ ᱛᱟᱵᱚ ᱠᱮᱱᱮᱞ ᱯᱳᱞ᱾ ᱟᱨ ᱱᱟᱛᱮ ᱫᱚ ᱱᱟᱦᱟᱜ ᱠᱟᱱᱟ ᱛᱟᱵᱚ ᱢᱟᱱᱩᱥᱢᱩᱲᱤ ᱪᱟᱞᱟᱜᱼᱟ᱾ ᱟᱫᱚ ᱢᱟᱱᱩᱥᱢᱩᱲᱤ ᱞᱟᱭᱤᱱ ᱜᱮ ᱱᱟᱦᱟᱜ ᱤᱧ ᱥᱟᱵ ᱜᱚᱫ ᱠᱮᱜᱼᱟ ᱛᱟᱵᱚ᱾ ᱟᱨ ᱠᱤᱪᱷᱩ ᱜᱟᱱ ᱪᱟᱞᱟᱣ ᱦᱩᱭᱩᱜᱼᱟ, ᱚᱸᱰᱮ ᱠᱷᱚᱱᱟᱜ ᱟᱯᱞᱳᱰ ᱦᱩᱭᱩᱜᱼᱟ ᱚᱱᱟ ᱵᱷᱤᱰᱤᱭᱳ᱾ ᱦᱳᱭ ᱛᱚ ᱜᱟᱛᱮ ᱠᱚ, ᱦᱮᱡ ᱦᱩᱭ ᱠᱟᱱᱟ ᱱᱚᱰᱮ ᱱᱚᱣᱟ ᱫᱚᱠᱟᱱ, ᱟᱨ ᱱᱚᱰᱮ ᱱᱚᱣᱟ ᱫᱚᱠᱟᱱ ᱨᱮᱜᱮ ᱱᱟᱦᱟᱜ ᱫᱩᱲᱩᱵ ᱵᱟᱲᱟ ᱠᱟᱛᱮ ᱱᱤᱛᱚᱜ ᱱᱟᱦᱟᱜ ᱵᱷᱤᱰᱤᱭᱳ ᱟᱯᱞᱳᱰ ᱦᱩᱭᱩᱜᱼᱟ ᱛᱟᱵᱚ᱾ ᱛᱚ ᱛᱤᱱ ᱜᱷᱟᱹᱲᱤᱡ ᱱᱟᱦᱟᱜ ᱥᱚᱢᱚᱭ ᱞᱟᱜᱟᱜ ᱠᱟᱱᱟ ᱛᱟᱵᱚ, ᱧᱮᱞ ᱯᱮ ᱱᱟᱦᱟᱜ᱾ ᱱᱚᱰᱮ ᱥᱟᱭᱠᱮᱞ ᱤᱧ ᱛᱤᱸᱜᱩ ᱟᱠᱟᱫ ᱛᱟᱵᱚ᱾ ᱱᱚᱰᱮ ᱢᱤᱫᱴᱟᱝ ᱴᱟᱣᱟᱨ ᱦᱮᱱᱟᱜᱼᱟ, ᱟᱨ ᱱᱚᱣᱟ ᱫᱷᱟᱨᱮ ᱛᱮ ᱱᱚᱛᱮ ᱱᱚᱰᱮ ᱫᱚ ᱦᱳᱴᱮᱞ ᱠᱟᱱᱟ ᱛᱟᱵᱚ᱾ ᱱᱚᱜᱼᱚᱭ ᱧᱮᱞᱮᱫᱼᱟ ᱯᱮ, ᱱᱤᱛᱚᱜ ᱫᱚ ᱯᱩᱨᱟᱹ ᱥᱩᱱᱥᱟᱱ ᱜᱮ ᱦᱮᱱᱟᱜᱼᱟ ᱱᱚᱰᱮ ᱫᱚ ᱱᱤᱛᱚᱜ ᱫᱚ᱾ ᱟᱨ ᱱᱚᱣᱟ ᱫᱚ ᱦᱟᱸᱜ ᱞᱚᱫᱟᱥᱩᱞᱤ, ᱢᱟᱨᱟᱝ ᱞᱚᱫᱟᱥᱩᱞᱤ ᱪᱚᱠ ᱞᱮ ᱢᱮᱛᱟᱜᱼᱟ ᱛᱟᱞᱮ᱾ ᱟᱫᱚ ᱱᱚᱰᱮ ᱜᱮ ᱦᱮᱡ ᱠᱟᱛᱮ ᱱᱟᱦᱟᱜ ᱱᱚᱰᱮ, ᱟᱨ ᱱᱚᱣᱟᱴᱟᱜ ᱫᱚᱠᱟᱱ ᱨᱮ ᱦᱮᱡ ᱠᱟᱛᱮ ᱱᱚᱰᱮ ᱵᱷᱤᱰᱤᱭᱳ ᱱᱟᱦᱟᱜ ᱟᱯᱞᱳᱰ ᱦᱩᱭᱩᱜᱼᱟ᱾ ᱦᱮᱸ ᱛᱚᱵᱮ ᱜᱟᱛᱮ ᱠᱚ, ᱨᱩᱣᱟᱹᱲ ᱦᱮᱡ ᱮᱱᱟᱹᱧ᱾ ᱟᱨ ᱮᱱᱟᱝ ᱥᱮᱱᱚᱜ ᱥᱚᱢᱚᱭ ᱦᱚᱸ ᱫᱟᱜ ᱡᱟᱹᱲᱤᱭᱮᱫ ᱛᱟᱦᱮᱱᱟᱭ ᱠᱚᱢ ᱠᱚᱢ, ᱟᱨ ᱤᱧ ᱨᱩᱣᱟᱹᱲ ᱥᱚᱢᱚᱭ ᱦᱚᱸ ᱫᱟᱜ ᱡᱟᱹᱲᱤᱭᱮᱫᱟᱭ᱾ ᱟᱫᱚ ᱤᱱᱠᱟᱹ ᱛᱮᱜᱮᱧ ᱦᱮᱡ ᱮᱱᱟ᱾ ᱟᱫᱚ ᱪᱟᱛᱚᱢ ᱤᱧ ᱤᱫᱤ ᱞᱮᱫ ᱛᱟᱦᱮᱱᱟ ᱥᱚᱸᱜᱮ ᱨᱮ ᱛᱟᱵᱚ, ᱟᱨ ᱚᱱᱟ ᱠᱚᱫᱚ ᱪᱟᱛᱚᱢ ᱠᱚ ᱟᱨ ᱥᱟᱭᱠᱮᱞ ᱠᱚ ᱥᱟᱱᱟᱢ ᱡᱚᱛᱚ ᱚᱲᱟᱜ ᱨᱮ ᱱᱚᱰᱮ ᱱᱟᱦᱟᱜ ᱤᱧ ᱵᱟᱭ ᱜᱚᱫ ᱠᱮᱫᱼᱟ ᱛᱟᱵᱚ᱾ ᱩᱭᱦᱟᱹᱨ ᱠᱮᱫ ᱟᱹᱧ ᱢᱟᱲᱟᱝ ᱫᱚ ᱥᱟᱱᱟᱢᱟᱜ ᱥᱮᱯᱴᱤ ᱦᱩᱭᱩᱜᱼᱟ ᱟᱨ ᱱᱤᱡᱮ ᱥᱮᱯᱴᱤ ᱦᱩᱭᱩᱜᱼᱟ, ᱤᱱᱟᱹ ᱯᱚᱨᱮ ᱡᱟᱦᱟᱱᱟᱜ ᱜᱮ ᱠᱟᱛᱷᱟ ᱦᱩᱭᱩᱜᱼᱟ᱾ ᱛᱚ ᱱᱚᱜᱼᱚᱭ ᱤᱧ ᱨᱩᱣᱟᱹᱲ ᱜᱚᱫ ᱮᱱᱟ ᱵᱷᱤᱰᱤᱭᱳ ᱠᱚ ᱟᱯᱞᱳᱰ ᱵᱟᱲᱟ ᱠᱟᱛᱮᱫ᱾ ᱟᱨ ᱟᱞᱮ ᱚᱲᱟᱜ ᱠᱚᱨᱮ ᱫᱚ ᱱᱚᱜᱼᱚᱭ ᱱᱮᱴ ᱠᱚ ᱵᱟᱭ ᱪᱟᱞᱟᱜᱼᱟ, ᱛᱚ ᱚᱱᱟ ᱠᱷᱟᱹᱛᱤᱨ ᱛᱮ ᱯᱷᱟᱨᱟᱠ ᱪᱟᱞᱟᱣ ᱦᱩᱭᱩᱜ ᱠᱟᱱᱟ᱾ ᱟᱨ ᱤᱧ ᱨᱩᱣᱟᱹᱲ ᱛᱚᱨᱟ ᱜᱮ ᱛᱟᱵᱚᱱ ᱦᱟᱸᱜ ᱥᱟᱭᱠᱮᱞᱤᱧ ᱵᱟᱭ ᱜᱚᱫ ᱠᱮᱜᱼᱟ᱾ ᱟᱨ ᱤᱱᱟᱹ ᱯᱚᱨᱮ ᱵᱟᱹᱦᱩᱭ ᱢᱤᱛᱟᱹᱧ ᱠᱟᱱᱟ, "ᱫᱮᱞᱟ ᱞᱟᱹᱭᱮᱫᱼᱟ ᱞᱟᱹᱰᱩ ᱞᱟᱝ ᱡᱚᱢᱟ᱾" ᱟᱫᱚ ᱮᱱᱠᱷᱟᱱ ᱞᱟᱹᱰᱩ ᱦᱚᱞᱟ ᱟᱹᱜᱩᱣᱟᱜ ᱛᱟᱦᱮᱸ ᱠᱟᱱᱟ, ᱛᱚ ᱟᱫᱚ ᱚᱱᱟᱜᱮ ᱱᱟᱦᱟᱜ ᱤᱢᱟᱹᱧᱟᱭ ᱢᱮᱱᱛᱮ᱾ ᱟᱫᱚ ᱚᱱᱟ ᱦᱚᱸ, ᱟᱫᱚ ᱟᱡ ᱦᱚᱸ ᱵᱟᱭ ᱡᱚᱢ ᱞᱮᱜᱼᱟ᱾ ᱵᱟᱭ ᱡᱚᱢ ᱠᱟᱛᱮᱫ ᱱᱚᱜᱼᱚ ᱱᱚᱛᱮ ᱪᱟᱯᱟᱫ ᱜᱚᱫ ᱠᱟᱫᱟᱭ, ᱱᱚᱛᱮ ᱩᱱᱠᱩ ᱥᱤᱢ ᱠᱚ ᱡᱚᱢ ᱠᱮᱜᱼᱟ ᱠᱚ᱾ ᱧᱮᱞ ᱫᱟᱲᱮᱭᱟᱭ ᱠᱟᱱᱟ ᱟᱨ ᱪᱮᱫ ᱮ ᱡᱚᱢᱮᱜᱼᱟ᱾ ᱠᱟᱹᱴᱤᱡ ᱧᱮᱞ ᱧᱚᱜ ᱦᱚᱪᱚ ᱠᱚᱢ᱾ ᱜᱚᱴᱟ ᱫᱤᱥᱚᱢ ᱨᱮ ᱱᱚᱣᱟ ᱵᱟᱹᱪᱩᱜ ᱟᱹᱱᱤᱡ ᱯᱟᱞᱮᱫ᱾ ᱱᱚᱜᱼᱚᱭ ᱛᱟᱵᱚᱱ ᱧᱮᱞ ᱫᱟᱲᱮᱭᱟᱜ ᱠᱟᱱᱟ ᱯᱮ, ᱱᱚᱜᱼᱚ ᱱᱚᱣᱟ ᱪᱮᱫ ᱠᱚ ᱢᱮᱛᱟᱜᱼᱟ? ᱟᱯᱮ ᱥᱮᱫ ᱨᱮ ᱪᱮᱫ ᱞᱮᱠᱟ ᱠᱚ ᱢᱮᱛᱟᱜᱼᱟ ᱠᱚ ᱛᱟᱵᱚ, ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱮᱢᱟᱢᱟᱹᱧ ᱛᱚ, ᱟᱹᱵᱤᱱ ᱠᱟᱹᱴᱤᱡ ᱧᱮᱞ ᱦᱚᱪᱚ ᱞᱮᱠᱚ ᱵᱤᱱ᱾ ᱟᱨ ᱱᱚᱣᱟ ᱫᱚ ᱟᱞᱮ ᱥᱮᱫ ᱫᱚ ᱱᱟᱦᱟᱜ ᱡᱚᱱᱰᱨᱟ ᱞᱮ ᱢᱮᱛᱟᱜᱼᱟ᱾ ᱟᱨ ᱱᱚᱣᱟ ᱫᱚ ᱨᱟᱯᱟᱜ ᱜᱚᱫ ᱟᱠᱟᱜᱼᱟᱭ᱾ ᱟᱨ ᱜᱚᱴᱟᱢ ᱨᱟᱯᱟᱜ ᱠᱟᱜᱼᱟ ᱥᱮ ᱠᱮᱪᱟᱜ ᱜᱮ? ᱜᱚᱴᱟ᱾ ᱜᱚᱴᱟ ᱜᱮ? ᱟᱫᱚ ᱜᱚᱴᱟ ᱜᱮ ᱦᱟᱸᱜ ᱨᱟᱯᱟᱜ ᱟᱠᱟᱫᱟᱭ᱾ ᱟᱨ ᱢᱤᱫ ᱠᱮᱪᱟᱜ ᱫᱚ ᱱᱟᱦᱟᱜ ᱟᱡ ᱱᱚᱜᱼᱚᱭ ᱦᱟᱛᱟᱣ ᱠᱟᱜᱼᱟ, ᱟᱨ ᱢᱤᱫ ᱠᱮᱪᱟᱜ ᱫᱚ ᱱᱟᱦᱟᱜ ᱚᱠᱟ ᱫᱚᱦᱚ ᱠᱟᱜᱼᱟ, ᱚᱱᱟ ᱫᱚ ᱚᱠᱚᱭ ᱞᱟᱹᱜᱤᱫ ᱱᱟᱦᱟᱜ ᱫᱚᱦᱚ ᱠᱟᱜᱼᱟ, ᱟᱡ ᱜᱮ ᱵᱟᱲᱟᱭᱟ ᱱᱟᱦᱟᱜ, ᱦᱮᱸ ᱥᱮ ᱛᱚ᱾ ᱚᱠᱚᱭ ᱞᱟᱹᱜᱤᱫ? ᱵᱤᱴᱤ ᱛᱟᱹᱠᱤᱱ ᱠᱤᱱ ᱡᱚᱢ ᱜᱚᱫ ᱠᱟᱫᱟ᱾ ᱚ, ᱚᱱᱟ ᱫᱚ ᱵᱤᱴᱤ ᱛᱟᱹᱠᱤᱱ ᱠᱤᱱ ᱡᱚᱢ ᱠᱮᱜᱼᱟ, ᱤᱧ ᱦᱚᱧ ᱵᱮᱠᱟᱨ ᱮᱱᱟ ᱛᱟᱵᱚ᱾ ᱡᱟᱦᱟᱸ ᱛᱤ ᱨᱮᱜᱮ ᱛᱟᱵᱚ ᱤᱧ ᱵᱞᱚᱜᱥ ᱱᱚᱝᱠᱟ ᱱᱟᱦᱟᱜ ᱤᱧ ᱵᱮᱱᱟᱣ ᱛᱟᱵᱚᱱᱟ ᱵᱷᱤᱰᱤᱭᱳ ᱠᱚ, ᱮᱱᱠᱷᱟᱱ ᱩᱱ ᱥᱚᱢᱚᱭ ᱠᱷᱟᱱ ᱜᱮ ᱵᱤᱴᱤ ᱦᱚᱸ ᱱᱚᱜᱼᱚᱭ ᱦᱤᱡᱩᱜ ᱟᱭ ᱟᱨ ᱵᱮᱴᱟ ᱦᱚᱸ ᱦᱮᱡ ᱜᱚᱫᱚᱜᱼᱟ᱾ ᱟᱨ ᱵᱮᱴᱟ ᱫᱚᱭ ᱞᱟᱹᱭᱟ, "ᱤᱧ ᱵᱟᱹᱧ ᱧᱮᱞᱚᱜ ᱠᱟᱱ ᱫᱚ?" ᱵᱟᱝ ᱧᱮᱞᱚᱜ ᱠᱟᱱ ᱫᱚ ᱤᱧ᱾ ᱚᱱᱮ ᱱᱤᱛᱚᱜ ᱦᱚᱸᱭ ᱞᱟᱹᱭᱮᱜᱼᱟ ᱚᱱᱟᱜᱮ᱾ ᱵᱮᱴᱟ, ᱢᱟᱥᱮ ᱦᱟᱭ ᱟᱠᱚ ᱛᱟᱞᱟᱝ ᱥᱮ, ᱞᱟᱹᱭ ᱢᱮ, ᱦᱟᱭ ᱜᱟᱛᱮ ᱠᱚ᱾ ᱦᱟᱭ, ᱦᱟᱭ᱾ ᱜᱟᱛᱮ ᱠᱚ᱾ ᱦᱟᱭ ᱜᱟᱛᱮ ᱠᱚ᱾ ᱪᱚᱞᱚ, ᱥᱮᱛᱟᱜ ᱨᱮ ᱵᱮᱴᱟ ᱯᱟᱦᱴᱟ, ᱵᱤᱴᱤ ᱯᱟᱦᱴᱟ ᱥᱮᱫ ᱠᱷᱚᱱᱟᱜ ᱦᱚᱸ ᱟᱯᱮ ᱥᱟᱱᱟᱢ ᱠᱚ ᱱᱚᱣᱟ ᱪᱮᱱᱮᱞ ᱨᱮ ᱥᱟᱹᱜᱩᱱ ᱫᱟᱨᱟᱢ᱾ ᱟᱨ ᱥᱟᱱᱟᱢ ᱠᱚᱜᱮ ᱱᱚᱜᱼᱚᱭ ᱦᱟᱭ, ᱦᱟᱭ, ᱦᱟᱭ ᱟᱯᱮ ᱠᱟᱱᱟᱞᱮ ᱱᱚᱜᱼᱚᱭ ᱛᱟᱵᱚ᱾ ᱥᱟᱱᱟᱢ ᱠᱚᱜᱮ ᱱᱟᱯᱟᱭ ᱛᱟᱦᱮᱱ ᱯᱮ᱾ ᱟᱨ ᱟᱞᱮ ᱦᱚᱸ ᱱᱚᱝᱠᱟ ᱥᱟᱯᱳᱨᱴ ᱞᱮᱯᱮ᱾ ᱟᱯᱮ ᱪᱮᱫ ᱞᱮᱠᱟ ᱯᱮ ᱥᱟᱯᱳᱨᱴ ᱞᱮᱭᱟ, ᱚᱱᱠᱟ ᱜᱮ ᱟᱯᱮ ᱠᱚ ᱞᱟᱹᱜᱤᱫ ᱱᱚᱣᱟ ᱵᱞᱚᱜ ᱵᱷᱤᱰᱤᱭᱳ ᱞᱮ ᱛᱮᱭᱟᱨᱟ ᱥᱮᱞᱮ ᱵᱮᱱᱟᱣᱟᱞᱮ᱾ ᱞᱟᱹᱭ ᱢᱮ, ᱢᱤᱫᱴᱟᱝ ᱞᱟᱭᱤᱠ ᱫᱚᱨᱠᱟᱨ᱾ ᱢᱤᱫᱴᱟᱝ ᱞᱟᱭᱤᱠ ᱫᱚᱨᱠᱟᱨ᱾ ᱦᱮᱸ᱾ ᱟᱞᱮ ᱵᱷᱚᱡᱽ ᱡᱚᱢ ᱞᱮ ᱪᱟᱞᱟᱜ ᱠᱟᱱᱟ᱾ ᱵᱷᱚᱡᱽ ᱡᱚᱢ? ᱦᱳᱭ᱾ ᱴᱤᱯᱤᱱ ᱠᱚᱧ ᱜᱟᱥᱟᱣ ᱟᱠᱟᱫ ᱛᱤᱧ ᱫᱚ ᱮᱱᱟᱝ ᱥᱮᱛᱟᱜ ᱨᱮ᱾ ᱡᱟᱹᱲᱤᱭᱮᱫᱼᱟ, ᱵᱟᱢ ᱧᱮᱞᱮᱫᱼᱟ? ᱫᱟᱜ ᱡᱚᱨᱚ ᱪᱟᱹᱞᱩᱜ ᱠᱟᱱᱟ᱾ ᱫᱟᱜ ᱡᱟᱹᱲᱤ ᱧᱩᱨᱩᱜ ᱠᱟᱱᱟ ᱟᱨ ᱵᱷᱚᱡᱽ ᱡᱚᱢ ᱪᱟᱞᱟᱜ ᱥᱟᱱᱟᱭᱮ ᱠᱟᱱᱟ᱾ ᱛᱚ ᱵᱷᱚᱡᱽ ᱫᱚ ᱱᱟᱦᱟᱜ ᱟᱞᱮ ᱥᱮᱫ ᱫᱚ ᱱᱟᱦᱟᱜ ᱛᱮᱦᱮᱧ ᱱᱟᱦᱟᱜ ᱱᱚᱣᱟ ᱪᱮᱫ ᱤᱧ ᱞᱟᱹᱭᱟ, ᱫᱤᱠᱩ ᱠᱚᱨᱮᱱ ᱵᱚᱸᱜᱟ ᱡᱟᱦᱟᱸᱭ ᱱᱟᱦᱟᱜ ᱩᱱᱠᱩ ᱫᱮᱵᱤ ᱫᱩᱨᱜᱟᱹ, ᱩᱱᱠᱩ ᱵᱚᱸᱜᱟ ᱠᱚ ᱛᱤᱸᱜᱩ ᱟᱠᱟᱫ ᱠᱚ, ᱢᱩᱨᱛᱤ ᱵᱚᱸᱜᱟ, ᱟᱫᱚ ᱩᱱᱠᱩ ᱠᱚ ᱵᱷᱟᱥᱟᱱ ᱠᱚᱣᱟ ᱛᱮᱦᱮᱧ ᱫᱚ ᱱᱟᱦᱟᱜ᱾ ᱟᱫᱚ ᱚᱱᱟ ᱵᱷᱟᱥᱟᱱ ᱧᱩᱛᱩᱢ ᱛᱮᱜᱮ ᱱᱟᱦᱟᱜ ᱵᱷᱚᱡᱽ ᱟᱠᱚ᱾ ᱟᱫᱚ ᱚᱱᱟ ᱵᱷᱚᱡᱽ ᱡᱚᱢ ᱜᱮ ᱱᱟᱦᱟᱜ ᱪᱟᱞᱟᱜ ᱥᱟᱱᱟᱭᱮ ᱠᱟᱱ ᱛᱟᱵᱚᱱ ᱵᱤᱴᱤ ᱟᱭᱳ ᱫᱚ᱾ ᱛᱚ ᱱᱚᱣᱟ ᱫᱚ ᱱᱟᱦᱟᱜ ᱟᱨ ᱵᱚᱸᱜᱟ ᱦᱚᱸᱛᱚ ᱵᱟᱹᱧ ᱧᱮᱞ ᱟᱠᱟᱫ ᱠᱚᱣᱟ᱾ ᱵᱚᱸᱜᱟᱧ ᱧᱮᱞ ᱟᱠᱟᱫ ᱠᱚᱣᱟ ᱵᱟᱝ? ᱟᱯᱮ ᱫᱚ ᱧᱮᱞ ᱯᱮ ᱪᱟᱞᱟᱣᱱᱟ ᱵᱟᱨ ᱯᱮ ᱫᱷᱟᱣ ᱟᱨ ᱤᱧ ᱫᱚ ᱢᱤᱫ ᱫᱷᱟᱣ ᱦᱚᱸ ᱵᱟᱯᱮ ᱤᱫᱤ ᱠᱟᱫᱤᱧᱟ᱾ ᱟᱫᱚ ᱱᱚᱣᱟ ᱫᱚ ᱦᱟᱸᱜ ᱫᱤᱠᱩ ᱠᱚᱨᱮᱱ ᱵᱚᱸᱜᱟ ᱠᱚᱣᱟᱜ ᱫᱚ ᱥᱮ ᱩᱱᱠᱩ ᱠᱚᱣᱟᱜ ᱵᱷᱚᱡᱽ ᱠᱚ ᱮᱢᱚᱜ ᱟᱠᱚ, ᱚᱱᱟ ᱠᱚᱫᱚ ᱯᱨᱚᱢᱳᱴ ᱫᱚ ᱵᱟᱹᱞᱤᱧ ᱯᱨᱚᱢᱳᱴᱮᱜᱼᱟ ᱛᱟᱵᱚ᱾ ᱵᱟᱠᱷᱟᱱ ᱱᱟᱦᱟᱜ ᱠᱚᱢᱮᱱᱴ ᱟᱹᱞᱤᱧᱟ ᱯᱮ ᱡᱮ, "ᱫᱟᱫᱟ, ᱟᱹᱵᱤᱱ ᱵᱤᱱ ᱯᱨᱚᱢᱳᱴᱮᱜᱼᱟ ᱥᱮ ᱫᱤᱠᱩ ᱠᱚᱣᱟᱜ", ᱱᱚᱣᱟ ᱠᱚᱫᱚ ᱤᱭᱟᱹ ᱠᱟᱛᱮ ᱫᱚ ᱵᱟᱝᱟ᱾ ᱛᱚ ᱡᱟᱣ ᱠᱷᱚᱱᱟᱜ ᱱᱚᱝᱠᱟ ᱦᱩᱰᱤᱧ ᱡᱚᱠᱷᱚᱱ ᱛᱟᱦᱮᱸ ᱦᱩᱭ ᱞᱮᱱᱟ ᱜᱤᱫᱽᱨᱟᱹ ᱜᱮ, ᱩᱱ ᱠᱷᱚᱱᱟᱜ ᱡᱚᱢ ᱵᱟᱲᱟ ᱦᱩᱭ ᱟᱠᱟᱱ ᱛᱟᱦᱮᱱᱟ᱾ ᱟᱫᱚ ᱚᱱᱟᱛᱮ ᱱᱟᱜ ᱟᱸᱥ ᱛᱟᱦᱮᱱ ᱜᱮᱭᱟ᱾ ᱡᱮᱢᱚᱱ ᱠᱟᱹᱴᱤᱡ ᱜᱤᱫᱽᱨᱟᱹ ᱠᱷᱚᱱᱟᱜ ᱡᱚᱠᱷᱚᱱ ᱡᱚᱢ ᱯᱟᱹᱨᱠᱟᱹᱣ ᱠᱚᱜᱼᱟ, ᱢᱮᱱᱠᱷᱟᱱ ᱫᱚ ᱥᱮᱬᱟ ᱠᱟᱛᱮ ᱦᱚᱸ ᱡᱚᱢ ᱨᱮᱱᱟᱜ ᱟᱸᱥ ᱛᱟᱦᱮᱱ ᱜᱮᱭᱟ ᱛᱚ᱾ ᱟᱫᱚ ᱚᱱᱟ ᱠᱷᱟᱹᱛᱤᱨ ᱛᱮ ᱦᱟᱸᱜ ᱪᱟᱞᱟᱜ ᱥᱟᱱᱟ ᱜᱚᱫᱮ ᱠᱟᱱᱟ ᱦᱟᱸᱜ, ᱵᱟᱝ? ᱦᱮᱸ᱾ ᱦᱳᱭ ᱛᱚᱵᱮ ᱜᱟᱛᱮ ᱠᱚ, ᱱᱤᱛᱚᱜ 1:30 ᱦᱩᱭ ᱜᱚᱫ ᱟᱠᱟᱱᱟ᱾ ᱟᱨ ᱱᱤᱛᱚᱜ ᱱᱚᱜᱼᱚᱭ ᱵᱤᱴᱤ ᱱᱟᱦᱟᱜ ᱱᱤᱛᱜᱮ ᱫᱚᱠᱟᱱᱤᱧ ᱵᱷᱮᱡᱟ ᱞᱮ ᱛᱟᱦᱮᱱᱟ᱾ ᱟᱨ ᱛᱮᱦᱮᱧ ᱢᱟ ᱯᱩᱨᱟᱹ ᱫᱤᱱ ᱵᱷᱳᱨ ᱨᱮᱱᱟᱜ ᱱᱚᱜᱼᱚᱭ ᱱᱤᱛᱚᱜ ᱦᱟᱹᱵᱤᱡ ᱢᱟ ᱯᱩᱨᱟᱹ ᱫᱟᱜ ᱡᱟᱹᱲᱤ ᱧᱩᱨᱩᱜ ᱠᱟᱱ ᱛᱟᱦᱮᱱᱟ᱾ ᱟᱫᱚ ᱱᱤᱛᱚᱜ ᱠᱟᱹᱴᱤᱡ ᱯᱷᱟᱸᱠᱟ ᱧᱚᱜ ᱠᱟᱱᱛᱮ ᱟᱫᱚ ᱱᱟᱦᱟᱜ ᱤᱧ ᱵᱷᱮᱡᱟ ᱟᱠᱟᱫᱮᱭᱟ᱾ ᱟᱫᱚ ᱫᱚᱠᱟᱱ ᱪᱟᱞᱟᱣ ᱠᱟᱛᱮ ᱱᱟᱦᱟᱜ ᱥᱟᱵᱚᱱ ᱠᱚ ᱦᱟᱛᱟᱣ ᱤᱧ ᱢᱮᱱ ᱠᱟᱣᱫᱮ ᱛᱟᱦᱮᱱᱟ ᱟᱨ 100 ᱴᱟᱠᱟ ᱯᱚᱭᱥᱟᱧ ᱢᱮᱱ ᱛᱟᱦᱮᱱᱟ᱾ ᱟᱫᱚ ᱪᱮᱫ ᱠᱷᱚᱱᱟᱜ ᱟᱹᱜᱩ ᱠᱟᱜᱼᱟ ᱠᱟᱹᱴᱤᱡ ᱵᱚᱱ ᱧᱮᱞ ᱜᱚᱫ ᱞᱮᱜᱮ᱾ ᱱᱚᱜᱼᱚᱭ ᱛᱟᱵᱚ ᱟᱹᱜᱩ ᱠᱟᱜᱼᱟ ᱱᱟᱦᱟᱜ ᱱᱚᱜᱼᱚ ᱱᱟ ᱯᱞᱟᱥᱴᱤᱠ ᱨᱮ᱾ ᱱᱚᱜᱼᱚᱭ ᱢᱤᱫᱴᱟᱝ ᱱᱤᱭᱟᱹ ᱱᱟᱦᱟᱜ ᱱᱚᱣᱟ ᱚᱡᱚᱜ ᱥᱟᱵᱚᱱ᱾ ᱟᱨ ᱱᱤᱭᱟᱹ ᱫᱚ ᱠᱟᱱᱟ ᱱᱚᱜᱼᱚ ᱱᱟ, ᱱᱚᱣᱟ ᱫᱚ ᱞᱩᱜᱽᱲᱤ ᱥᱟᱵᱚᱱ ᱠᱟᱱᱟ᱾ ᱟᱨ ᱱᱚᱣᱟ ᱫᱚ ᱟᱡ ᱵᱟᱠᱷᱨᱟ ᱡᱚᱢ᱾ ᱦᱚᱨ ᱠᱷᱚᱨᱪᱟ᱾ ᱪᱟᱞᱟᱜ᱾ ᱟᱨ ᱛᱟᱵᱚ ᱱᱚᱣᱟ ᱫᱚ ᱠᱟᱱᱟ, ᱪᱮᱫ ᱮᱢ ᱟᱹᱜᱩ ᱠᱟᱜᱼᱟ ᱱᱚᱣᱟ ᱨᱮ? ᱪᱤᱱᱤ᱾ ᱚᱱᱟ ᱫᱚ ᱪᱤᱱᱤ ᱠᱟᱱᱟ᱾ ᱟᱨ ᱱᱚᱰᱮ ᱯᱩᱭᱥᱟᱹ ᱱᱟᱜ ᱛᱤᱱᱟᱹᱜ ᱮ ᱥᱟᱨᱮᱡ ᱟᱹᱜᱩ ᱠᱟᱜᱼᱟᱭ ᱛᱟᱵᱚ᱾ ᱱᱚᱰᱮ ᱧᱮᱞ ᱜᱚᱫ ᱞᱮᱜᱮ᱾ 65 ᱴᱟᱠᱟ ᱴᱷᱤᱠ ᱨᱩᱣᱟᱹᱲ ᱟᱹᱜᱩ ᱠᱟᱜᱼᱟᱭ᱾ ᱫᱮ, ᱥᱟᱵᱚᱱ ᱫᱚ? ᱟᱨ ᱱᱚᱰᱮ ᱢᱩᱱᱠᱩᱢᱩᱱᱤ ᱛᱮᱦᱮᱧ ᱫᱚ ᱛᱟᱵᱚ ᱚᱲᱟᱜ ᱨᱮᱜᱮ ᱛᱚᱞ ᱨᱮᱜᱮ ᱦᱮᱱᱟᱭᱟ ᱦᱟᱸᱜ, ᱵᱟᱞᱮ ᱟᱲᱟᱜ ᱟᱠᱟᱫᱮᱭᱟᱞᱮ, ᱫᱟᱬᱟᱱ ᱵᱟᱭ ᱪᱟᱞᱟᱣ ᱠᱟᱱᱟ ᱛᱮᱦᱮᱧ ᱫᱚ᱾ ᱛᱟᱵᱚ ᱢᱤᱫᱴᱟᱝ ᱨᱟᱹᱥᱠᱟᱹ ᱠᱷᱚᱵᱚᱨ ᱛᱟᱵᱚ, ᱟᱞᱮ ᱚᱲᱟᱜ ᱨᱮ ᱱᱟᱣᱟ ᱱᱟᱣᱟ ᱯᱮᱲᱟ ᱠᱚ ᱦᱮᱡ ᱟᱠᱟᱱ ᱛᱟᱵᱚ, ᱦᱮᱸ ᱥᱮ? ᱱᱟᱣᱟ ᱯᱮᱲᱟ ᱠᱚ ᱦᱮᱡ ᱟᱠᱟᱱᱟ, ᱛᱚ ᱩᱱᱠᱩ ᱠᱚ ᱥᱟᱞᱟᱜ ᱠᱟᱹᱴᱤᱡ ᱧᱮᱯᱮᱞ ᱦᱚᱪᱚ ᱠᱟᱯᱮ ᱛᱟᱵᱚ, ᱦᱮᱸ ᱥᱮ? ᱱᱩᱠᱩ ᱛᱟᱵᱚ ᱜᱟᱛᱮ ᱠᱚ, ᱱᱩᱠᱩ ᱱᱟᱣᱟ ᱯᱮᱲᱟ ᱠᱚ ᱦᱮᱡ ᱟᱠᱟᱱᱟ, ᱱᱩᱜᱼᱩ ᱱᱩᱠᱩ᱾ ᱟᱨ ᱱᱩᱜᱼᱩ ᱱᱩᱭ ᱟᱹᱜᱩ ᱟᱠᱟᱫ ᱠᱚᱣᱟᱭ ᱱᱟᱦᱟᱜ ᱱᱚᱰᱮ᱾ ᱱᱩᱠᱩ ᱯᱮᱭᱟ ᱟᱠᱚ, ᱱᱩᱜᱼᱩ ᱱᱩᱭ ᱵᱟᱨᱭᱟ ᱫᱚ ᱱᱩᱠᱤᱱ ᱫᱚ ᱯᱩᱨᱟᱹ ᱯᱩᱸᱰ ᱜᱮᱭᱟ ᱠᱤᱱ ᱛᱟᱵᱚ, ᱟᱨ ᱢᱤᱫᱴᱟᱝ ᱫᱚ ᱟᱨᱟᱜ ᱟᱨᱟᱜ ᱧᱚᱜ ᱜᱮ ᱱᱚᱜᱼᱚᱭ᱾ ᱱᱩᱠᱩ ᱫᱚ ᱛᱮᱦᱮᱧ ᱜᱮ ᱱᱟᱦᱟᱜ, ᱛᱮᱦᱮᱧ ᱜᱮ ᱵᱚᱨᱥᱮ ᱠᱷᱚᱱ ᱞᱮ ᱩᱰᱩᱠ ᱟᱠᱟᱫ ᱠᱚᱣᱟᱞᱮ᱾ ᱥᱟᱵᱚᱱ ᱜᱮ ᱱᱟᱦᱟᱜ ᱟᱹᱜᱩ ᱛᱟᱺᱜᱤ ᱦᱩᱭ ᱞᱮᱱ ᱛᱟᱦᱮᱱᱟ, ᱟᱫᱚ ᱱᱤᱛᱚᱜ ᱢᱤᱫ ᱜᱷᱟᱹᱲᱤᱡ ᱜᱮ ᱚᱲᱟᱜ ᱨᱮ ᱱᱤᱛᱚᱜ ᱱᱟᱦᱟᱜ ᱩᱢ ᱯᱷᱟᱨᱪᱟ ᱵᱟᱲᱟᱜ ᱦᱩᱭᱩᱜᱼᱟ᱾ ᱱᱚᱰᱮ ᱠᱩᱧ ᱥᱮᱫ ᱨᱮᱜᱮ ᱫᱟᱜ ᱞᱩ ᱠᱟᱛᱮᱱ, ᱟᱨ ᱱᱚᱜᱼᱚᱭ ᱛᱮᱦᱮᱧᱟᱜ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱨᱤᱢᱤᱞ ᱛᱮ ᱮᱥᱮᱫ ᱟᱠᱟᱫᱮᱭᱟᱭ ᱵᱮᱲᱟ ᱢᱟ, ᱟᱨ ᱪᱮᱫ ᱞᱮᱠᱟ ᱧᱮᱞᱚᱜ ᱠᱟᱱᱟ ᱛᱟᱵᱚᱱ ᱱᱚᱣᱟ ᱠᱚ, ᱧᱮᱞ ᱫᱟᱲᱮᱭᱟᱜ ᱠᱟᱱᱟ ᱯᱮ ᱱᱚᱜᱼᱚ ᱱᱚᱝᱠᱟ᱾ ᱟᱹᱰᱤ ᱪᱮᱦᱨᱟ ᱧᱮᱞᱚᱜ ᱠᱟᱱᱟ, ᱟᱹᱰᱤ ᱪᱮᱦᱨᱟ, ᱟᱹᱰᱤ ᱪᱮᱦᱨᱟ, ᱢᱟᱱᱮ ᱟᱹᱰᱤ ᱪᱮᱦᱨᱟ᱾ ᱦᱮᱸ᱾ ᱜᱚᱡ ᱜᱮ ᱜᱚᱡ ᱩᱛᱟᱹᱨ ᱠᱚᱜᱼᱟ ᱥᱮ ᱱᱤᱭᱟᱹ? ᱱᱚᱜᱼᱚᱭ ᱱᱤᱛᱚᱜ ᱥᱚᱲᱮ ᱡᱚᱢ ᱞᱮ ᱪᱟᱞᱟᱜ ᱠᱟᱱᱟ ᱟᱹᱰᱤ ᱦᱚᱲ᱾ ᱱᱤᱛᱚᱜ ᱦᱟᱸᱜ ᱜᱟᱹᱰᱤ ᱞᱮ ᱧᱟᱢᱮᱫᱼᱟ ᱥᱮ ᱞᱮ ᱵᱟᱝᱟ ᱱᱟᱦᱟᱜ᱾ ᱱᱤᱛᱚᱜ ᱢᱟ ᱛᱤᱠᱤᱱ ᱮᱱᱟ, ᱵᱟ ᱵᱟᱹᱵᱩ? 2ᱴᱟ ᱵᱟᱡᱟᱣ ᱮᱱᱟ, ᱛᱤᱠᱤᱱ ᱮᱱᱟ᱾ ᱱᱤᱛᱚᱜ ᱥᱚᱲᱮ ᱡᱚᱢ ᱞᱮ ᱪᱟᱞᱟᱜ ᱠᱟᱱᱟ ᱦᱟᱸᱜ ᱪᱟᱠᱩᱞᱤᱭᱟᱹ᱾ ᱦᱟᱯᱮ ᱚᱸᱰᱮ ᱵᱷᱚᱡᱽ ᱠᱟᱜᱼᱟ ᱠᱚ ᱦᱟᱸᱜ, ᱵᱷᱚᱡᱽ ᱡᱚᱢ ᱞᱮ ᱪᱟᱞᱟᱜ ᱠᱟᱱᱟ ᱦᱟᱸᱜ᱾ ᱧᱟᱢᱮᱫᱼᱟ ᱞᱮ ᱥᱮ ᱵᱟᱞᱮ ᱧᱟᱢᱮᱫᱼᱟ ᱱᱟᱦᱟᱜ, ᱮᱱᱟᱝ ᱢᱟ ᱫᱚᱢᱮ ᱫᱟᱜ ᱮ ᱡᱚᱨᱚᱭᱮᱫ ᱛᱟᱦᱮᱱᱟ ᱥᱮ᱾ ᱱᱚᱜᱼᱚᱭ ᱱᱤᱛᱚᱜ ᱱᱚᱣᱟ ᱴᱮᱢᱯᱩ ᱠᱚ ᱟᱹᱜᱩᱭᱮᱫᱼᱟ, ᱱᱚᱣᱟ ᱴᱮᱢᱯᱩ ᱨᱮᱞᱮ ᱫᱮᱡᱚᱜᱼᱟ ᱱᱟᱦᱟᱜ, ᱪᱟᱞᱟᱜ ᱟᱞᱮ ᱦᱟᱸᱜ᱾ ᱵᱟᱥᱚᱱ ᱢᱟ ᱥᱟᱨᱟᱫᱤᱱ ᱜᱮ ᱵᱷᱤᱰᱤᱭᱳ ᱨᱮᱜᱮ ᱦᱤᱡᱩᱜᱼᱟ᱾ ᱵᱟᱥᱚᱱ ᱫᱚ ᱦᱟᱱᱮ ᱟᱵᱚ ᱜᱮ ᱠᱟᱱᱟ᱾ ᱱᱩᱠᱩ ᱠᱚ᱾ ᱦᱮᱸ᱾ ᱮ, ᱥᱟᱨᱡᱚᱢ ᱵᱮᱴᱟ᱾ ᱪᱟᱠᱩᱞᱤᱭᱟᱹ ᱟᱸᱡᱚᱢ ᱢᱮ᱾ ᱦᱚᱸ᱾ ধরেছি, গ্যালারি নাইলে। ওই দুটো ধরেছি আমি 15 টাকা করে। 15 টাকা না, 10 টাকা করে। 10 টাকা করে। 50 টাকা দিচ্ছে, এটা তুমি দিচ্ছ। হয়, হয়, আমরা একজনে। সবগুলো মিলাই করে দিয়েছে না, 130 টাকা আমাকে দিয়ে দাও, তারপরে তোমরা হিসাব করে নেবে। বড় গ্যালানের 100 টাকা হচ্ছে, 5 20 হচ্ছে। আর ᱱᱚᱜᱼᱚᱭ ᱱᱤᱛᱚᱜ ᱞᱮ ᱟᱬᱜᱚᱭᱮᱱᱟ ᱱᱚᱰᱮ ᱴᱤᱢᱯᱩ ᱠᱷᱚᱱᱟᱜ᱾ ᱪᱚᱯᱯᱚᱞ ᱵᱟᱹᱦᱩᱭ ᱵᱟᱪᱷᱟᱣᱮᱫᱼᱟ ᱪᱚᱯᱯᱚᱞ᱾ সব দিন দেখতে পাবি দোকানটা, শনিবার চাকুলিয়া হাটে দোকান। রোববার, শনিবার চালা, মঙ্গলবার 250, 200। ᱱᱚᱰᱮ ᱜᱮ? ᱦᱟᱱᱠᱟ ᱛᱮᱞᱮ ᱥᱮᱱ ᱮᱱᱟ᱾ ᱱᱚᱝᱠᱟ ᱛᱮᱞᱮ ᱯᱟᱨᱚᱢᱮᱱᱟ᱾ ᱦᱟᱱᱮ ᱜᱟᱹᱰᱤ ᱦᱟᱱᱛᱮ ᱠᱷᱚᱱᱟᱜ ᱦᱤᱡᱩᱜ ᱠᱟᱱᱟ᱾ ᱯᱩᱨᱟᱹ᱾ ᱦᱟᱱᱮ ᱦᱟᱸᱰᱮ ᱛᱤᱸᱜᱩ ᱠᱟᱱᱟ, ᱵᱚᱦᱚᱜ ᱵᱟᱝ᱾ ᱥᱤᱝᱜᱚᱞ ᱵᱟᱭ ᱧᱟᱢ᱾ ᱫᱮᱞᱟ᱾ ᱦᱚᱯᱚᱱ ᱟᱭᱳ ᱞᱚᱜᱚᱱ ᱵᱟᱭ ᱛᱟᱲᱟᱢ ᱫᱟᱲᱮᱭᱟᱜ ᱠᱟᱱ ᱛᱟᱵᱚᱱᱟ᱾ ᱱᱚᱰᱮ ᱢᱤᱫᱴᱟᱝ ᱠᱚᱲᱟ ᱯᱩᱞᱤᱥ ᱟᱨ ᱠᱩᱲᱤ ᱯᱩᱞᱤᱥ ᱜᱚᱴᱟ ᱜᱮ ᱠᱷᱤᱪᱩᱲᱤ ᱟᱛᱮ ᱠᱚ ᱫᱩᱲᱩᱵ᱾ ᱱᱚᱰᱮ ᱱᱩᱱᱟᱹᱜ ᱩᱥᱩᱞ ᱠᱚ ᱜᱟᱸᱰᱮ ᱟᱠᱟᱜᱼᱟ, ᱱᱚᱜᱼᱚᱭ ᱱᱚᱝᱠᱟ ᱛᱮᱫᱚ ᱪᱤᱠᱟᱹᱛᱮᱢ ᱯᱟᱨᱚᱢᱚᱜᱼᱟ ᱢᱟᱥᱮ? ᱢᱟ, ᱢᱟ, ᱟᱹᱰᱤ ᱡᱳᱨ ᱵᱚᱱ ᱨᱟᱠᱟᱵ ᱮᱱᱟ᱾ ᱱᱚᱜᱼᱚᱭ ᱱᱚᱝᱠᱟ ᱵᱚᱱ ᱪᱟᱞᱟᱜ ᱠᱟᱱᱟ᱾